ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱥᱟᱱᱛᱟᱲᱤ ᱞᱟᱭᱤᱵᱷ 24᱾ ᱛᱮᱦᱮᱧ ᱫᱚ ᱢᱤᱫᱴᱮᱡ ᱯᱨᱳᱢᱳ ᱥᱮ ᱯᱳᱥᱴᱟᱨ ᱵᱟᱨᱮᱛᱮᱧ ᱞᱟᱹᱭ ᱟᱸᱡᱚᱢ ᱵᱚᱱᱟ᱾ ᱟᱨ ᱱᱚᱣᱟ ᱫᱚ ᱥᱟᱱᱛᱷᱟᱞᱤ ᱟᱹᱨᱥᱤ ᱤᱭᱩᱴᱩᱵᱽ ᱪᱮᱱᱮᱞ ᱠᱚᱢᱤᱭᱩᱱᱤᱴᱤ ᱨᱮᱠᱚ ᱞᱮ ᱟᱣᱩᱴ ᱠᱟᱫᱟ᱾ ᱟᱨ ᱚᱱᱟ ᱵᱟᱨᱮᱛᱮᱧ ᱞᱟᱹᱭ ᱵᱚᱱᱟ ᱥᱮ, ᱟᱨ ᱚᱱᱟ ᱮᱞᱵᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱪᱮᱛᱟᱱ ᱴᱚᱞᱟ ᱠᱩᱲᱤ᱾ ᱚᱱᱟ ᱠᱩᱲᱤ ᱨᱮᱱᱟᱜ ᱪᱮᱛᱟᱱ ᱴᱚᱞᱟ ᱠᱩᱲᱤ 2 ᱠᱚ ᱩᱰᱩᱠ ᱫᱟ ᱦᱟᱸᱜ᱾ ᱟᱨ ᱚᱱᱟ ᱵᱷᱤᱰᱤᱭᱳ ᱫᱚ ᱧᱟᱢᱚᱜᱼᱟ ᱥᱟᱱᱛᱷᱟᱞᱤ ᱟᱹᱨᱥᱤ ᱤᱭᱩᱴᱩᱵᱽ ᱪᱮᱱᱮᱞ ᱨᱮ᱾ ᱟᱨ ᱡᱩᱫᱤ ᱵᱟᱯᱮ ᱥᱟᱵᱥᱠᱨᱟᱭᱤᱵ ᱟᱠᱟᱫ, ᱚᱱᱟ ᱥᱟᱵᱥᱠᱨᱟᱭᱤᱵ ᱛᱟᱵᱚᱱ ᱯᱮ᱾ ᱟᱨ ᱪᱮᱛᱟᱱ ᱴᱚᱞᱟ ᱠᱩᱲᱤ ᱨᱮᱱ ᱟᱨᱴᱤᱥᱴ ᱫᱚᱠᱤᱱ ᱦᱩᱭᱩᱜ ᱠᱟᱱᱟ ᱩᱱᱠᱤᱱ ᱪᱮᱛᱟᱱ ᱴᱚᱞᱟ ᱠᱩᱲᱤ, ᱚᱱᱟ ᱵᱚᱱ ᱧᱮᱞ ᱠᱟᱜ ᱜᱮᱭᱟ, ᱥᱚᱨᱦᱟᱭ ᱥᱮᱨᱮᱧ ᱠᱟᱱ ᱜᱮᱭᱟ ᱚᱱᱟ ᱦᱚᱸ᱾ ᱟᱨ ᱚᱱᱟ ᱨᱮᱱ ᱟᱨᱴᱤᱥᱴ ᱞᱮᱠᱟ ᱛᱮᱠᱤᱱ ᱠᱟᱹᱢᱤ ᱟᱠᱟᱫᱟ ᱯᱚᱨᱤᱢᱚᱞ ᱟᱨ ᱥᱟᱯᱱᱟ ᱫᱤ ᱠᱤᱱ ᱥᱮᱨᱮᱧ ᱟᱨᱴᱤᱥᱴ ᱞᱮᱠᱟ ᱠᱤᱱ ᱠᱟᱹᱢᱤ ᱟᱠᱟᱫᱟ᱾ ᱟᱨ ᱥᱮᱨᱮᱧ ᱥᱤᱝᱜᱟᱨ ᱫᱚᱠᱤᱱ ᱦᱩᱭᱩᱜ ᱠᱟᱱᱟ ᱫᱷᱟᱹᱱᱤ ᱢᱟᱨᱟᱱᱰᱤ ᱟᱨ ᱥᱴᱮᱯᱷᱟᱱ ᱴᱩᱰᱩ ᱠᱤᱱ ᱥᱮᱨᱮᱧ ᱠᱟᱫᱟ ᱚᱱᱟ ᱨᱮᱫᱚ᱾ ᱟᱨ ᱱᱚᱣᱟ ᱪᱮᱛᱟᱱ ᱴᱚᱞᱟ ᱠᱩᱲᱤ 2 ᱨᱮᱫᱚ ᱠᱤᱱ ᱠᱟᱹᱢᱤ ᱟᱠᱟᱫᱟ ᱟᱨᱴᱤᱥᱴ ᱞᱮᱠᱟ ᱫᱚ ᱤᱞᱤᱭᱟᱥ ᱢᱟᱱᱰᱤ ᱟᱨ ᱢᱟᱨᱤᱭᱟᱢ ᱦᱮᱢᱵᱨᱚᱢ ᱠᱤᱱ ᱠᱟᱹᱢᱤ ᱟᱠᱟᱫᱟ ᱱᱚᱣᱟ ᱪᱮᱛᱟᱱ ᱴᱚᱞᱟ ᱠᱩᱲᱤ 2 ᱨᱮᱫᱚ᱾ ᱟᱨ ᱦᱟᱱᱟ ᱨᱮᱢᱟ ᱠᱤᱱ ᱠᱟᱹᱢᱤ ᱞᱮ ᱯᱚᱨᱤᱢᱚᱞ ᱟᱨ ᱥᱚᱯᱱᱟ ᱫᱤ, ᱵᱟᱲᱟᱭ ᱜᱮᱭᱟᱵᱚᱱ, ᱚᱱᱟ ᱦᱚᱸ ᱟᱹᱰᱤ ᱠᱟᱡᱟᱠ ᱜᱮ ᱤᱭᱟᱹ ᱞᱮᱱ ᱜᱮᱭᱟ, ᱵᱷᱟᱭᱨᱟᱞ ᱞᱮᱱ ᱜᱮᱭᱟ, ᱥᱮ ᱱᱤᱛᱚᱜ ᱦᱚᱸ ᱪᱟᱞᱟᱜ ᱠᱟᱱ ᱜᱮᱭᱟ ᱚᱱᱟ ᱵᱷᱤᱰᱤᱭᱳ᱾ ᱟᱨ ᱱᱤᱭᱟᱹ ᱪᱮᱛᱟᱱ ᱴᱚᱞᱟ ᱠᱩᱲᱤ 2 ᱨᱮᱱ ᱫᱚ ᱥᱮᱨᱮᱧ ᱠᱟᱫᱟ ᱠᱤᱱ ᱨᱟᱡᱩ ᱥᱚᱨᱮᱱ ᱟᱨ ᱜᱩᱰᱰᱤ ᱦᱮᱢᱵᱨᱚᱢ ᱠᱤᱱ ᱥᱮᱨᱮᱧ ᱠᱟᱫᱟ᱾ ᱟᱨ ᱡᱟᱦᱟᱸᱭ ᱚᱞ ᱟᱠᱟᱫ, ᱩᱱᱤ ᱫᱚᱭ ᱦᱩᱭᱩᱜ ᱠᱟᱱᱟ ᱫᱟᱭᱟᱵᱤᱴᱤ ᱦᱮᱢᱵᱨᱚᱢ ᱟᱨ ᱢᱤᱣᱡᱤᱠ ᱢᱟᱨᱥᱮᱞ ᱥᱚᱱᱛᱳᱥ ᱥᱴᱩᱰᱤᱭᱳ ᱨᱮᱠᱚ ᱢᱤᱣᱡᱤᱠ ᱠᱟᱫᱟ ᱥᱮ ᱚᱸᱰᱮ ᱠᱚ ᱨᱮᱠᱚᱨᱰᱤᱝ ᱠᱟᱫᱟ᱾ ᱟᱨ ᱢᱮᱱᱮᱡᱟᱨ ᱡᱟᱦᱟᱸᱭ ᱯᱟᱭᱥᱟ ᱰᱟᱭᱨᱮᱠᱴᱟᱨ ᱥᱮ ᱱᱚᱣᱟ ᱵᱷᱤᱰᱤᱭᱳ ᱨᱮ ᱯᱟᱭᱥᱟᱭ ᱮᱢ ᱠᱟᱜ, ᱩᱱᱤ ᱫᱚᱭ ᱦᱩᱭᱩᱜ ᱠᱟᱱᱟ ᱚᱡᱤᱛ ᱴᱩᱰᱩ᱾ ᱠᱮᱢᱮᱨᱟᱢᱮᱱ ᱫᱚ ᱦᱩᱭᱩᱜ ᱠᱟᱱᱟ ᱯᱨᱚᱫᱤᱯ ᱢᱩᱨᱢᱩ᱾ ᱮᱰᱤᱴᱤᱝ ᱟᱨ ᱚᱡᱤᱛ ᱴᱩᱰᱩᱭ ᱮᱰᱤᱴ ᱠᱟᱫᱟ᱾ ᱟᱨ ᱠᱳ ᱟᱨᱴᱤᱥᱴ ᱫᱚᱠᱤᱱ ᱦᱩᱭᱩᱜ ᱠᱟᱱᱟ ᱥᱩᱥᱤᱞ ᱠᱩᱢᱟᱨ ᱢᱩᱨᱢᱩ ᱟᱨ ᱢᱟᱞᱚᱛᱤ ᱦᱟᱸᱥᱫᱟ ᱠᱤᱱ, ᱩᱱᱠᱤᱱ ᱠᱤᱱ ᱩᱱᱠᱩ ᱦᱚᱛᱮ ᱛᱮ ᱱᱤᱭᱟᱹ ᱵᱷᱤᱰᱤᱭᱳ ᱫᱚ ᱵᱮᱱᱟᱜᱼᱟ ᱦᱟᱸᱜ᱾ ᱴᱷᱤᱠ ᱜᱮᱭᱟ ᱜᱟᱛᱮ ᱠᱚ, ᱱᱚᱝᱠᱟᱱᱟᱜ ᱵᱷᱤᱰᱤᱭᱳ ᱟᱯᱮ ᱯᱮ ᱠᱩᱥᱤᱭᱟᱜ ᱠᱟᱱ ᱠᱷᱟᱡ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱟᱨ ᱥᱟᱶᱛᱮ ᱚᱱᱟ ᱵᱮᱞ ᱟᱭᱠᱚᱱ ᱜᱷᱮᱱᱴᱤ ᱦᱚᱸ ᱫᱟᱵᱟᱣ ᱛᱚᱨᱟ ᱛᱟᱵᱚᱱ ᱯᱮ᱾ ᱟᱨ ᱵᱟᱯᱮ ᱠᱩᱥᱤᱭᱟᱜ ᱠᱟᱱ ᱠᱷᱟᱡ ᱰᱤᱥᱞᱟᱭᱤᱠ ᱠᱟᱛᱮ ᱦᱚᱸᱯᱮ ᱪᱟᱞᱟᱣ ᱫᱟᱲᱮᱭᱟᱜ ᱜᱮᱭᱟ᱾ ᱴᱷᱤᱠ ᱜᱮᱭᱟ ᱛᱚᱵᱮ ᱥᱟᱱᱟᱢ ᱠᱚ ᱵᱟᱭ ᱵᱟᱭ, ᱴᱟᱭ ᱴᱟᱭ᱾